ᱥᱟᱱᱟᱢ ᱠᱚᱜᱮ ᱥᱟᱹᱜᱩᱱ ᱫᱟᱨᱟᱢ᱾ ᱛᱚ, ᱛᱮᱦᱮᱧ ᱥᱤᱸᱜᱟᱹᱲ ᱵᱮᱲᱟ ᱨᱮᱱᱟᱜ ᱪᱟᱧ ᱵᱮᱱᱟᱣᱮᱫ ᱛᱟᱵᱚᱱᱟ᱾ ᱟᱨ ᱛᱮᱦᱮᱧ ᱫᱚ ᱦᱩᱭᱩᱜ ᱠᱟᱱᱟ 19 ᱡᱩᱱ 2025᱾ ᱟᱨ ᱱᱤᱛᱚᱜ ᱫᱚ ᱰᱟᱹᱝᱨᱤ ᱠᱚ ᱠᱟᱹᱡ ᱫᱟᱜ ᱤᱧ ᱮᱢᱟ ᱠᱚ ᱠᱟᱱᱟ᱾ ᱱᱤᱛᱚᱜ ᱜᱮᱠᱚ ᱦᱮᱡ ᱟᱠᱟᱱᱟ ᱟᱨ ᱞᱮ ᱛᱚᱞ ᱟᱠᱟᱫ ᱠᱚᱣᱟᱞᱮ᱾ ᱤᱱᱟᱹ ᱯᱚᱨᱮ ᱛᱮ ᱵᱟᱹᱴᱤ ᱜᱟᱥᱟᱣ ᱜᱤᱛᱤᱞ ᱡᱟᱦᱟᱸ ᱥᱤᱸᱜᱟᱹᱲ ᱵᱮᱲᱟ ᱨᱮᱱᱟᱜ ᱚᱱᱟ ᱠᱟᱹᱢᱤ ᱠᱚ ᱛᱟᱵᱚᱱᱤᱧ ᱛᱚᱨᱟᱣ ᱠᱟᱜ ᱠᱟᱱᱟ, ᱪᱮᱫᱟᱜ ᱥᱮ ᱟᱹᱰᱤ ᱞᱚᱜᱚᱱ ᱜᱮ ᱧᱩᱛ ᱦᱤᱡᱩᱜ ᱠᱟᱱᱟ᱾ ᱟᱨ ᱱᱤᱛᱚᱜ ᱫᱚ ᱡᱟᱹᱯᱩᱫ ᱠᱚᱭ ᱛᱷᱤᱨ ᱠᱟᱜᱼᱟᱭ, ᱛᱚ ᱮᱱᱟᱝ ᱫᱤᱱᱚᱥᱟᱨᱟᱭ ᱡᱟᱹᱯᱩᱫᱮᱫ ᱛᱟᱦᱮᱱ, ᱛᱚ ᱚᱱᱟ ᱡᱟᱹᱯᱩᱫ ᱪᱤᱠᱟᱹᱛᱮ ᱵᱟᱹᱧ ᱜᱟᱥᱟᱣ ᱜᱤᱛᱤᱞ ᱟᱠᱟᱫ ᱛᱟᱦᱮᱱ᱾ ᱟᱨ ᱱᱤᱛᱚᱜ 5ᱴᱟ ᱠᱚᱥᱮᱱ ᱦᱩᱭᱩᱜ ᱠᱟᱱᱟ, ᱛᱚ ᱱᱚᱣᱟ ᱠᱚᱜᱮᱧ ᱜᱟᱥᱟᱣ ᱜᱤᱛᱤᱞ ᱢᱟᱲᱟᱝ ᱠᱟᱜ ᱠᱟᱱᱟ᱾ ᱟᱨ ᱛᱮᱦᱮᱧ ᱫᱚ ᱟᱞᱮᱭᱟᱜ ᱵᱟᱸᱫᱷ ᱥᱮᱱ ᱨᱮ ᱦᱟᱹᱠᱩ ᱠᱚ ᱥᱟᱵ, ᱵᱟᱸᱫᱷ ᱢᱟ ᱵᱟᱝᱟ, ᱟᱞᱮᱭᱟᱜ ᱜᱟᱰᱟ ᱥᱮᱱ ᱨᱮ ᱦᱟᱹᱠᱩ ᱠᱚ ᱥᱟᱵ ᱞᱮᱫ ᱠᱚ ᱛᱟᱦᱮᱱ᱾ ᱛᱚ ᱟᱞᱮ ᱚᱲᱟᱜ ᱨᱮᱱ ᱢᱟ ᱱᱟᱦᱟᱜ ᱚᱠᱚᱭ ᱦᱚᱸ ᱵᱟᱹᱠᱤᱱ ᱪᱟᱞᱟᱣ ᱠᱟᱱᱟ ᱵᱟᱵᱟ ᱛᱟᱹᱠᱤᱱ ᱦᱟᱹᱠᱩ ᱥᱟᱵ᱾ ᱛᱚ ᱟᱞᱮ ᱟᱹᱛᱩ ᱨᱮᱱ ᱡᱟᱦᱟᱸᱭ ᱦᱚᱲ ᱠᱚ ᱥᱟᱵᱮᱫ ᱠᱚ ᱛᱟᱦᱮᱱ, ᱩᱱᱠᱩ ᱴᱷᱮᱱ ᱠᱷᱚᱱᱟᱜ ᱠᱤᱨᱤᱧ ᱟᱹᱜᱩ ᱦᱩᱭᱱᱟ ᱦᱟᱹᱠᱩ᱾ ᱟᱨ ᱱᱟᱣᱟ ᱫᱟᱜ ᱨᱮᱱ ᱦᱟᱹᱠᱩ, ᱱᱟᱣᱟ ᱵᱟᱸᱫᱷ ᱫᱟᱜ ᱨᱮᱱ ᱦᱟᱹᱠᱩ ᱠᱚ ᱡᱚᱢ ᱦᱩᱭᱩᱜᱼᱟ ᱛᱮᱦᱮᱧ ᱫᱚ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱯᱩᱨᱟᱹ ᱯᱷᱨᱮᱥ ᱯᱷᱨᱮᱥ ᱦᱟᱹᱠᱩ ᱜᱟᱰᱟ ᱨᱮᱱ ᱠᱚ ᱥᱟᱵ ᱟᱠᱟᱫ ᱠᱚ ᱛᱟᱦᱮᱸᱫ᱾ ᱛᱚ ᱱᱤᱛᱚᱜ ᱤᱱᱟᱹᱜ ᱛᱮᱜᱮ ᱵᱟᱹᱴᱤ ᱜᱟᱥᱟᱣ ᱜᱤᱛᱤᱞ ᱠᱚ ᱮᱢᱟᱱ ᱠᱟᱹᱢᱤ ᱠᱚ ᱪᱟᱵᱟ ᱵᱟᱲᱟ ᱛᱮᱜᱮ ᱟᱹᱭᱩᱵ ᱜᱚᱫ ᱮᱱᱟ᱾ ᱟᱨ ᱱᱤᱛᱚᱜ ᱫᱚ ᱱᱚᱰᱮ ᱦᱟᱱᱟ ᱦᱟᱥᱟ ᱚᱲᱟᱜ ᱥᱮᱱ ᱨᱮ ᱱᱟᱦᱟᱜ ᱤᱧ ᱥᱟᱞᱟᱭᱮᱫ ᱠᱚᱣᱟ ᱦᱟᱹᱠᱩ ᱫᱚ᱾ ᱛᱚ ᱚᱱᱛᱮ ᱫᱚ ᱠᱟᱹᱡ ᱰᱤᱢ ᱫᱷᱟᱨᱟ ᱜᱮᱭᱟ ᱞᱟᱭᱤᱴ, ᱟᱨ ᱩᱱᱠᱤᱱ ᱟᱞᱮᱨᱮᱱ ᱢᱤᱦᱩ, ᱩᱱᱠᱤᱱ ᱫᱚ ᱵᱟᱞᱮ ᱛᱚᱞ ᱠᱤᱱᱟ, ᱩᱱᱠᱤᱱ ᱠᱷᱟᱹᱞᱤ ᱠᱤᱱ ᱜᱩᱲᱜᱩᱲᱟᱹᱜ ᱠᱟᱱᱟ ᱠᱤᱱ ᱚᱱᱛᱮ ᱨᱮ, ᱢᱟᱱᱮ ᱚᱫᱟ ᱛᱮ ᱯᱤᱸᱰᱟᱹ ᱠᱚ ᱱᱚᱨᱚᱢ ᱪᱟᱵᱟ ᱟᱠᱟᱱᱟ, ᱚᱱᱟ ᱠᱟᱹᱱᱤ ᱠᱚ ᱚᱱᱟ ᱠᱚ ᱞᱮᱵᱮᱫ ᱞᱮᱵᱮᱫ ᱛᱮᱠᱤᱱ ᱦᱩᱡᱩᱲ ᱪᱟᱵᱟ ᱠᱮᱜᱼᱟ᱾ ᱟᱨ ᱵᱟᱲᱟᱭ ᱜᱮᱭᱟ ᱯᱮ, ᱚᱱᱟ ᱵᱟᱯᱞᱟ ᱥᱚᱢᱚᱭ ᱜᱤᱧ ᱥᱟᱯᱷᱟ ᱥᱟᱹᱯᱷᱤ ᱞᱮᱫ ᱛᱟᱦᱮᱱ, ᱛᱚ ᱱᱩᱠᱩ ᱠᱚ ᱥᱟᱯᱷᱟ ᱵᱟᱲᱟ ᱠᱟᱛᱮ ᱩᱛᱩ ᱵᱟᱲᱟ ᱦᱩᱭᱱᱟ᱾ ᱟᱨ ᱤᱱᱟᱹ ᱯᱚᱨᱮ ᱵᱷᱤᱰᱤᱭᱳ ᱫᱚ ᱵᱟᱹᱧ ᱵᱮᱱᱟᱣ ᱞᱮᱫᱼᱟ᱾ ᱟᱨ ᱱᱚᱣᱟ ᱫᱚ ᱱᱮᱠᱥᱴ ᱰᱮ ᱢᱚᱨᱱᱤᱝ ᱠᱟᱱᱟ, ᱛᱚ ᱥᱮᱛᱟᱜ ᱠᱷᱚᱱᱟᱜ ᱜᱮ ᱟᱵᱚᱣᱟᱜ ᱡᱟᱦᱟᱸ ᱠᱟᱹᱢᱤ ᱠᱚ ᱚᱱᱟ ᱠᱚᱜᱮᱧ ᱮᱦᱚᱵ ᱠᱮᱫ ᱛᱟᱵᱚᱱᱟ᱾ ᱡᱚᱜ ᱡᱷᱟᱲ ᱠᱷᱚᱱᱟᱜ ᱜᱮ ᱮᱦᱚᱵ ᱢᱟ ᱟᱵᱚᱣᱟᱜ ᱢᱟ, ᱛᱚ ᱡᱚᱜ ᱡᱷᱟᱲ ᱠᱷᱚᱱᱟᱜ ᱜᱮ ᱮᱦᱚᱵ ᱵᱟᱲᱟ ᱦᱩᱭᱮᱱᱟ᱾ ᱟᱨ ᱧᱮᱞ ᱫᱟᱲᱮᱭᱟᱜ ᱠᱟᱱᱟ ᱯᱮ, ᱟᱨ ᱤᱧ ᱢᱟ ᱵᱟᱲᱟᱭ ᱜᱮᱭᱟ ᱯᱮ ᱮᱠᱞᱟ ᱵᱟᱹᱦᱩ ᱠᱩᱲᱤ ᱠᱟᱹᱱᱟᱹᱧ᱾ ᱛᱚ ᱦᱟᱸᱰᱮ ᱠᱷᱚᱡ ᱱᱟᱰᱮ ᱠᱟᱹᱡ ᱩᱸᱜᱩᱫ ᱵᱟᱲᱟᱜ ᱠᱟᱹᱱᱟᱹᱧ, ᱴᱩᱞᱤ ᱴᱩᱯᱤ ᱴᱩᱞᱤ ᱴᱩᱯᱤ ᱠᱟᱹᱢᱤ ᱵᱟᱲᱟ ᱠᱚ ᱦᱩᱭᱩᱜ ᱠᱟᱱᱟ᱾ ᱛᱚ ᱡᱚᱜ ᱡᱷᱟᱲ ᱠᱚ ᱪᱟᱵᱟ ᱵᱟᱲᱟ ᱠᱟᱛᱮ ᱤᱥᱤᱱ ᱵᱟᱥᱟᱝ ᱠᱟᱹᱢᱤ ᱠᱚ ᱪᱷᱩᱴᱟᱹᱣ ᱵᱟᱲᱟ ᱦᱩᱭᱱᱟ᱾ ᱟᱨ ᱤᱥᱤᱱ ᱵᱟᱥᱟᱝ ᱠᱟᱹᱢᱤ ᱨᱮᱫᱚ ᱪᱮᱫ ᱪᱤᱠᱟᱹᱜ ᱠᱟᱱᱟ, ᱚᱱᱟ ᱵᱤᱸᱰᱟᱹ ᱧᱩᱨ ᱦᱩᱲᱩ ᱨᱮᱱᱟᱜ ᱞᱮ ᱪᱟᱣᱞᱮ ᱞᱮᱫ ᱛᱟᱦᱮᱱ, ᱛᱚ ᱟᱹᱰᱤᱜᱟᱱ ᱜᱩᱲᱤ ᱢᱮᱱᱟᱜᱼᱟ ᱚᱱᱟᱨᱮ, ᱚᱱᱟ ᱠᱚ ᱥᱟᱞᱟ ᱛᱮᱜᱮ ᱟᱹᱰᱤᱜᱟᱱ ᱞᱮᱴᱚᱜᱼᱟ᱾ ᱛᱚ ᱚᱱᱟ ᱠᱚ ᱥᱟᱞᱟ ᱵᱟᱲᱟ ᱦᱩᱭᱩᱜ ᱠᱟᱱᱟ᱾ ᱟᱨ ᱛᱮᱦᱮᱧ ᱫᱚ ᱵᱷᱟᱡᱟ ᱩᱛᱩ ᱨᱮᱫᱚ ᱠᱩᱸᱫᱽᱨᱤᱧ ᱵᱷᱟᱡᱟᱭ ᱛᱟᱵᱚᱱ ᱞᱟᱹᱜᱤᱫ, ᱟᱨ ᱵᱟᱵᱟ ᱵᱟᱲᱜᱮ ᱠᱷᱚᱱᱟᱜ ᱠᱩᱸᱫᱽᱨᱤ ᱠᱚᱭ ᱜᱚᱫ ᱟᱹᱜᱩ ᱟᱠᱟᱫᱤᱧᱟ, ᱛᱚ ᱚᱱᱟᱜᱮ ᱜᱮᱫ ᱵᱟᱲᱟ ᱪᱷᱩᱴᱟᱹᱣ ᱦᱩᱭᱱᱟ᱾ ᱟᱨ ᱤᱱᱟᱹ ᱯᱚᱨᱮᱛᱮ ᱜᱟᱹᱭ ᱦᱚᱸ ᱫᱩᱦᱟᱹᱣ ᱨᱮᱱᱟᱜ ᱢᱮᱱᱟᱜᱼᱟ, ᱛᱚ ᱱᱚᱣᱟ ᱠᱚ ᱜᱮᱫ ᱵᱟᱲᱟ ᱠᱟᱛᱮ, ᱩᱛᱩ ᱵᱟᱲᱟ ᱠᱟᱛᱮ ᱪᱟᱞᱟᱣ ᱮᱱᱟᱹᱧ ᱜᱟᱹᱭ ᱫᱩᱦᱟᱹᱣ ᱞᱟᱹᱜᱤᱫ ᱛᱮ᱾ ᱟᱨ ᱜᱟᱹᱭ ᱫᱩᱦᱟᱹᱣ ᱞᱟᱹᱜᱤᱫ ᱛᱮ ᱵᱤᱴᱤ ᱟᱡ ᱵᱟᱵᱟ ᱢᱟᱲᱟᱝ ᱨᱮ ᱢᱟᱱᱮ ᱪᱷᱟᱹᱱᱤ ᱠᱚ ᱟᱨ ᱜᱷᱟᱥ ᱠᱚᱭ ᱜᱮᱫ ᱟᱹᱫᱤᱧ ᱛᱟᱦᱮᱱ, ᱛᱚ ᱤᱧ ᱢᱤᱦᱩ ᱠᱚᱧ ᱟᱲᱟᱜ ᱵᱟᱲᱟ ᱠᱮᱫᱮᱭᱟ᱾ ᱱᱚᱜᱼᱚ ᱱᱚᱝᱠᱟ ᱪᱷᱟᱸᱫᱟ ᱟᱛᱮ ᱜᱮ ᱛᱚᱞ ᱦᱩᱭᱩᱜ ᱠᱟᱱᱟ, ᱵᱟᱠᱷᱟᱱ ᱯᱷᱟᱸᱫᱟ ᱦᱟᱭ ᱟᱹᱰᱤ ᱡᱳᱨ ᱜᱮ᱾ ᱛᱚ ᱪᱷᱟᱸᱫᱟ ᱵᱟᱲᱟ ᱠᱟᱫᱮᱭᱟᱹᱧ ᱡᱟᱸᱜᱟ, ᱟᱨ ᱤᱱᱟᱹ ᱯᱚᱨᱮ ᱫᱩᱦᱟᱹᱣᱤᱧ ᱮᱦᱚᱵ ᱠᱮᱜᱼᱟ᱾ ᱟᱨ ᱛᱮᱦᱮᱧ ᱫᱚ ᱡᱟᱹᱥᱛᱤ ᱛᱚᱣᱟ ᱦᱚᱸ ᱵᱟᱹᱧ ᱫᱩᱦᱟᱹᱣ ᱫᱟᱲᱮᱭᱟᱜᱼᱟ, ᱛᱤ ᱦᱟᱹᱥᱩ ᱦᱟᱹᱥᱩᱧ ᱠᱟᱱ ᱛᱟᱦᱮᱸᱫ᱾ ᱦᱚᱞᱟ ᱢᱟ ᱥᱚᱸᱰᱷᱚᱭ ᱦᱮᱡ ᱞᱮᱱᱟ, ᱩᱱᱤᱧ ᱞᱟᱜᱟᱭᱮ ᱠᱟᱱ ᱛᱟᱦᱮᱸᱫ, ᱟᱨ ᱤᱧ ᱜᱤᱧ ᱫᱟᱞ ᱵᱟᱡᱟᱣ ᱮᱱᱟ ᱠᱟᱸᱛ ᱨᱮ, ᱢᱟᱱᱮ ᱫᱟᱞᱮᱫ ᱛᱟᱦᱮᱱᱤᱧ ᱟᱹᱰᱤ ᱡᱳᱨ ᱛᱮ, ᱤᱧᱟᱹᱜ ᱛᱤ ᱜᱮ ᱵᱟᱡᱟᱣ ᱮᱱᱟ ᱨᱤᱥᱴ ᱨᱮᱜᱮ᱾ ᱛᱚ ᱦᱟᱹᱥᱩᱧ ᱠᱟᱱ ᱛᱟᱦᱮᱸᱫ, ᱚᱱᱟ ᱪᱤᱠᱟᱹ ᱵᱟᱹᱧ ᱚᱦᱚᱫ ᱫᱟᱲᱮᱭᱟᱭ ᱠᱟᱱ ᱛᱟᱦᱮᱸᱫ᱾ ᱛᱚ ᱪᱚᱞᱚ ᱠᱚᱱᱴᱤᱱᱤᱭᱩ ᱛᱟᱦᱮᱱ ᱛᱟᱵᱚᱱ ᱯᱮ᱾ ᱦᱚᱯᱚᱱ ᱜᱮ ᱟᱪᱷᱮ᱾ ᱢᱟᱨᱟᱝ ᱜᱮ᱾ ᱦᱚᱯᱚᱱ ᱜᱮ᱾ ᱦᱚᱯᱚᱱ ᱜᱮ᱾ ᱚᱱᱮ ᱢᱟᱨᱟᱝ ᱜᱮ ᱟᱪᱷᱮ᱾ ᱚᱱᱮ ᱢᱟᱨᱟᱝ ᱜᱮ ᱟᱪᱷᱮ, ᱦᱚᱯᱚᱱ ᱜᱮ ᱟᱪᱷᱮ᱾ ᱦᱚᱯᱚᱱ ᱜᱮ᱾ ᱦᱮᱸ? ᱛᱮᱦᱮᱧ ᱦᱮᱡ ᱦᱩᱭ ᱠᱟᱱᱟ᱾ ᱱᱤᱛᱚᱜ ᱫᱚ ᱢᱟᱱᱮ ᱫᱟᱜ ᱠᱚᱭ ᱵᱚᱱᱫᱚ ᱠᱟᱜᱼᱟᱭ ᱛᱚ, ᱦᱚᱞᱟ ᱵᱟᱨᱥᱤᱧ ᱯᱮ ᱢᱟᱦᱟ ᱯᱩᱨᱟᱹ ᱡᱷᱚᱢᱚᱨ ᱡᱷᱚᱢᱚᱨᱮ ᱫᱟᱜᱮᱫ ᱛᱟᱦᱮᱸᱫ᱾ ᱟᱫᱚ ᱚᱱᱟ ᱪᱤᱠᱟᱹ ᱛᱮᱦᱮᱧ ᱵᱤᱴᱤ ᱵᱟᱹᱧ ᱵᱷᱮᱡᱟ ᱞᱮᱫᱮᱭᱟ, ᱥᱠᱩᱞ ᱰᱨᱮᱥ ᱠᱚ ᱛᱟᱭ ᱵᱟᱹᱧ ᱥᱟᱯᱷᱟ ᱞᱮᱫ ᱛᱟᱭ ᱛᱟᱦᱮᱸᱫ᱾ ᱟᱨ ᱩᱱᱟᱹᱜ ᱫᱤᱱ ᱨᱮ ᱥᱟᱯᱷᱟ ᱛᱮᱜᱮᱧ ᱫᱚᱦᱚ ᱞᱮᱫᱼᱟ, ᱠᱤᱱᱛᱩ ᱥᱟᱯᱷᱟ ᱛᱮ ᱫᱚᱦᱚᱣᱟᱜ ᱫᱚ ᱩᱱᱟᱹᱜ ᱫᱤᱱ ᱦᱩᱭᱱᱟ ᱪᱮ ᱢᱤᱫ ᱪᱟᱸᱫᱚ ᱞᱮᱠᱟ ᱪᱷᱩᱴᱤ ᱯᱟᱲᱟᱣᱮᱱ ᱛᱟᱠᱚᱣᱟ, ᱛᱚ ᱜᱟᱱᱫᱟ ᱠᱚᱜ ᱜᱮᱭᱟ᱾ ᱟᱨ ᱛᱮᱦᱮᱧ ᱠᱷᱚᱱᱟᱜ ᱥᱴᱟᱨᱴ ᱮᱱ ᱛᱟᱠᱚᱣᱟ ᱥᱠᱩᱞ, ᱛᱚ ᱜᱟᱯᱟ ᱠᱷᱚᱱᱟᱜ ᱱᱟᱦᱟᱜ ᱤᱧ ᱵᱷᱮᱡᱟᱭ ᱞᱟᱹᱜᱤᱫ᱾ ᱛᱚ ᱥᱠᱩᱞ ᱰᱨᱮᱥ ᱠᱚ ᱵᱮᱜᱽ ᱠᱚ ᱡᱚᱛᱚᱱᱟᱜ ᱤᱧ ᱥᱟᱯᱷᱟ ᱠᱟᱜ ᱛᱟᱭᱟ᱾ ᱟᱨ ᱜᱟᱯᱟ ᱠᱷᱚᱱ ᱫᱚ ᱱᱟᱦᱟᱜ ᱥᱮᱛᱟᱜ ᱨᱮ ᱩᱴᱷᱟᱹᱣ ᱜᱚᱫᱚᱜᱼᱟᱭ ᱜᱤᱫᱽᱨᱟᱹ ᱛᱤᱧ᱾ ᱟᱣ! ᱦᱚᱸ᱾ ᱚᱱᱠᱟ ᱜᱤᱧ ᱟᱠᱟ ᱠᱟᱜᱼᱟ ᱦᱟᱹᱨᱩᱵ ᱛᱮ, ᱤᱱᱟᱹ ᱠᱷᱟᱱ ᱫᱚ ᱤᱭᱟᱹᱜᱼᱟ, ᱫᱟᱜ ᱪᱟᱵᱟᱜᱼᱟ, ᱦᱟᱣᱮᱫᱚᱜᱼᱟ ᱞᱚᱜᱚᱱ᱾ ᱚᱱᱟ ᱨᱚᱰ ᱨᱤᱧ ᱦᱟᱹᱨᱩᱵ ᱟᱠᱟᱜᱼᱟ, ᱨᱚᱰ ᱨᱮ᱾ ᱱᱚᱝᱠᱟ ᱪᱷᱟᱰᱟᱣ ᱠᱚ, ᱱᱚᱝᱠᱟ᱾ ᱦᱟᱯᱮ, ᱦᱟᱯᱮ, ᱛᱟᱦᱮᱸ ᱦᱚᱪᱚᱱᱤᱡ, ᱛᱟᱦᱮᱸ ᱦᱚᱪᱚᱱᱤᱡ, ᱥᱤᱛᱩᱝ ᱧᱚᱜᱮᱫ ᱜᱮᱭᱟ᱾ ᱚᱠᱟᱨᱮ ᱨᱚᱦᱚᱲ ᱜᱚᱫ ᱮᱱᱟ? ᱠᱷᱟᱹᱞᱤ ᱥᱠᱩᱞ ᱪᱟᱞᱟᱜ ᱞᱟᱹᱜᱤᱫ ᱪᱤᱠᱟᱹ ᱪᱟᱵᱟᱭᱮᱱᱟ᱾ ᱛᱮᱦᱮᱧ ᱠᱷᱩᱞᱟᱹᱣᱮᱱ ᱛᱟᱠᱚᱣᱟ, ᱜᱟᱯᱟ ᱠᱷᱚᱱ ᱪᱟᱞᱟᱜ ᱤᱧ ᱞᱟᱹᱭᱮᱜᱼᱟ᱾ ᱵᱤᱴᱤ ᱦᱟᱯᱮ᱾ ᱪᱮᱫ? ᱦᱮᱸ? ᱚᱠᱟ ᱡᱩᱛᱟ ᱩᱠᱩᱨᱤᱡ? ᱚᱱᱟ ᱫᱚ ᱵᱟᱵᱟᱣᱟᱜ ᱡᱩᱛᱟ ᱠᱟᱱᱟ᱾ ᱫᱚᱦᱚ ᱠᱟᱜ ᱛᱟᱭ ᱢᱮ᱾ ᱫᱚᱦᱚ ᱠᱟᱜ ᱛᱟᱭ ᱢᱮ᱾ ᱪᱟᱞᱟᱜ ᱠᱟᱹᱱᱟᱹᱧ᱾ ᱱᱩᱭ ᱧᱮᱞᱮ ᱯᱮ, ᱴᱩᱸᱜᱩᱨ ᱴᱩᱸᱜᱩᱨ ᱫᱚᱠᱟᱱ ᱜᱮ ᱩᱴᱷᱟᱹᱣ ᱜᱚᱫᱚᱜᱼᱟᱭ ᱛᱚ᱾ ᱵᱟᱠᱚ ᱡᱚᱢᱟ᱾ ᱵᱟᱠᱚ ᱡᱚᱢᱟ ᱭᱳ᱾ ᱡᱚᱢ ᱞᱮᱠᱷᱟᱱ ᱞᱟᱡ ᱨᱮ ᱛᱤᱡᱩ ᱠᱚ ᱵᱮᱱᱟᱜᱼᱟ᱾ ᱛᱤᱱᱟᱹᱜ ᱢᱟᱨᱟᱝ ᱠᱟᱱ ᱛᱮ? ᱦᱮᱸ᱾ ᱤᱧ ᱫᱚ ᱵᱟᱹᱧ ᱮᱢᱚᱜᱼᱟ᱾ ᱪᱮᱫᱟᱜ ᱮᱢ ᱫᱟᱫᱟᱞᱟ? ᱟᱢ ᱢᱟ ᱢᱟᱨᱟᱝ ᱦᱚᱲ ᱠᱟᱱ ᱫᱚᱢ, ᱟᱢ ᱛᱮᱜᱮ ᱵᱟᱢ ᱛᱤᱭᱳᱜ ᱡᱚᱝ ᱠᱟᱱᱟ᱾ ᱟᱢ ᱢᱟ ᱢᱟᱨᱟᱝ ᱦᱚᱲ ᱠᱟᱱ ᱫᱚᱢ, ᱟᱢ ᱛᱮᱜᱮ ᱛᱚᱢ ᱛᱤᱭᱳᱜ ᱫᱟᱲᱮᱭᱟᱜᱼᱟ, ᱟᱫᱚ ᱪᱮᱫᱟᱜ ᱠᱚᱭᱤᱧ ᱠᱟᱱᱟᱢ? ᱤᱧ ᱫᱚ ᱦᱚᱯᱚᱱ ᱦᱚᱲ ᱠᱟᱱ ᱫᱚᱧ, ᱤᱧ ᱫᱚ ᱵᱟᱝ ᱥᱮᱴᱮᱨᱟᱹᱧ᱾ ᱤᱧ ᱫᱚ ᱵᱟᱝ ᱥᱮᱴᱮᱨ ᱫᱚᱧ᱾ ᱟᱹᱰᱤ ᱢᱟᱨᱟᱝ ᱵᱩᱡᱷᱟᱹᱜ ᱤᱧ ᱴᱷᱮᱡ ᱢᱮᱱᱟᱜᱼᱟ᱾ ᱤᱧ ᱴᱷᱮᱡ ᱢᱮᱱᱟᱜᱼᱟ᱾ ᱤᱧ ᱵᱟᱵᱟ ᱟᱹᱜᱩ ᱠᱟᱭ᱾ ᱛᱤᱭᱳᱜ ᱢᱮ, ᱟᱢ ᱜᱮ᱾ ᱤᱧ ᱫᱚ ᱵᱟᱝ ᱛᱤᱭᱳᱜᱟᱹᱧ, ᱟᱢ ᱜᱮ ᱛᱤᱭᱳᱜ ᱢᱮ᱾ ᱟᱢ ᱜᱮ ᱦᱚᱯᱚᱱ, ᱟᱢ ᱜᱮ ᱢᱟᱨᱟᱝ ᱦᱚᱲ ᱠᱟᱱᱟᱢ᱾ ᱟᱢ ᱜᱮ ᱞᱟᱹᱭ ᱠᱮᱫ ᱫᱚᱢ, ᱤᱧ ᱫᱚ ᱢᱟᱨᱟᱝ ᱦᱚᱲ ᱠᱟᱹᱱᱟᱹᱧ, ᱫᱟᱫᱟᱞᱟᱹᱧ ᱞᱟᱹᱭ ᱠᱮᱜᱼᱟᱢ᱾ ᱚᱠᱚᱭ? ᱟᱢ ᱞᱟᱹᱭ ᱠᱮᱫ ᱫᱚᱢ᱾ ᱤᱧ ᱫᱚ ᱵᱟᱝ, ᱟᱢ ᱜᱮ ᱞᱟᱹᱭ ᱠᱮᱫ᱾ ᱦᱚᱸ, ᱱᱤᱛᱚᱜ ᱜᱮ ᱞᱟᱹᱭ ᱠᱮᱜᱼᱟᱢ᱾ ᱛᱤᱭᱳᱜ ᱡᱚᱝ ᱢᱮ ᱛᱚᱵᱮ, ᱤᱧ ᱫᱚ ᱵᱟᱝ ᱛᱤᱭᱳᱜ ᱫᱟᱲᱮᱭᱟᱜ, ᱤᱧ ᱫᱚ ᱦᱚᱯᱚᱱ ᱜᱤᱫᱽᱨᱟᱹ ᱠᱟᱱ ᱫᱚᱧ᱾ ᱵᱟᱝ ᱠᱟᱱᱟ᱾ ᱵᱟᱝ ᱠᱟᱹᱱᱟᱹᱧ? ᱥᱚᱨᱤ ᱢᱮᱱ ᱢᱮ ᱛᱚᱵᱮ᱾ ᱪᱷᱩᱲᱤ, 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 ᱪᱷᱩᱲᱤ᱾ ᱤᱱᱟᱹᱜ ᱜᱮ, ᱤᱱᱟᱹᱜ ᱜᱮ, ᱩᱴᱷᱟᱹ ᱵᱚᱥᱚ ᱢᱮ᱾ ᱫᱮ, ᱱᱚᱣᱟ ᱫᱮ᱾ ᱟᱪᱪᱷᱟ, ᱴᱷᱤᱠ ᱜᱮᱭᱟ᱾ ᱫᱮ᱾ ᱤᱧ ᱫᱚ ᱵᱟᱹᱧ ᱚᱪᱚᱜ ᱫᱟᱲᱮᱭᱟᱜᱼᱟ, ᱵᱟᱵᱟ ᱜᱮ ᱮᱢᱟᱭ ᱢᱮ, ᱵᱟᱵᱟ ᱤᱧᱟᱹᱜ ᱛᱤ᱾ ᱫᱟᱜ ᱯᱩᱛᱩᱞ ᱛᱟᱢ, ᱦᱮᱸ, ᱟᱞᱚᱢ ᱜᱤᱰᱤᱭᱟ ᱱᱚᱣᱟ ᱫᱚ᱾ ᱦᱟᱱᱛᱮ ᱠᱚᱭᱚᱜ ᱢᱮ, ᱦᱟᱱᱛᱮ᱾ ᱪᱮᱫ ᱠᱟᱱᱟ ᱭᱳ? ᱪᱮᱫ ᱠᱟᱱᱟ? ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟ ᱵᱩᱡᱷᱟᱹᱜ ᱠᱟᱱᱟ? ᱵᱮᱥ᱾ ᱱᱤᱛ ᱦᱟᱹᱵᱤᱡ ᱫᱚ ᱠᱟᱹᱡ ᱠᱟᱹᱡ ᱛᱮ ᱧᱩᱭ ᱢᱮ᱾ ᱱᱤᱛᱚᱜ ᱫᱚ ᱦᱟᱛᱟᱲ ᱢᱮ᱾ ᱦᱮᱸ, ᱚᱱᱟ ᱫᱚ ᱴᱷᱤᱯᱤ ᱨᱮᱫᱚ ᱵᱟᱠᱚ ᱧᱩᱭᱟ᱾ ᱦᱤᱨᱤᱡ ᱞᱟᱹᱜᱤᱫ ᱦᱮᱸ᱾ ᱪᱮᱫ ᱞᱮᱠᱟ ᱠᱚ ᱡᱷᱤᱡᱟ ᱢᱟᱥᱮ ᱵᱟᱵᱟᱭ ᱞᱟᱹᱭ ᱟᱢᱟᱭ ᱢᱮ ᱱᱟᱦᱟᱜ᱾ ᱦᱮᱸ, ᱚᱱᱟ ᱫᱚ ᱜᱟᱱᱮᱜ ᱜᱮᱭᱟᱢ᱾ ᱮᱭᱟ᱾ ᱱᱚᱜᱼᱚ ᱱᱚᱰᱮ ᱠᱚ ᱱᱚᱝᱠᱟᱭᱟ, ᱱᱚᱜᱼᱚᱭ᱾ ᱱᱚᱰᱮ ᱠᱚ ᱱᱚᱝᱠᱟ ᱠᱟᱜᱼᱟ᱾ ᱟᱫᱚ ᱩᱛᱩ᱾ ᱚᱸᱰᱮ ᱫᱚ ᱫᱟᱠᱟ᱾ ᱱᱚᱣᱟ ᱛᱮᱫᱚ ᱡᱚᱢᱟᱢ ᱢᱮᱜᱤ᱾ ᱩᱛᱩ᱾ ᱱᱚᱣᱟ ᱛᱮᱫᱚ ᱢᱮᱜᱤ᱾ ᱱᱚᱣᱟ ᱛᱮᱫᱚ ᱫᱟᱜ ᱧᱩ ᱱᱟᱦᱟᱜ᱾ ᱦᱩᱭᱱᱟ᱾ ᱱᱤᱛᱚᱜ ᱜᱮ ᱠᱩᱞᱮ ᱪᱟᱞᱟᱜᱼᱟ ᱤᱧ ᱫᱚ ᱥᱚᱸᱜᱮ ᱥᱚᱝ᱾ ᱜᱟᱯᱟ ᱱᱟᱦᱟᱜ ᱪᱟᱞᱟᱜ ᱢᱮ᱾ ᱵᱟᱭ ᱠᱟᱜ ᱢᱮ, ᱵᱟᱭ ᱠᱟᱜ ᱢᱮ᱾ ᱢᱮᱱᱟᱜ ᱜᱮᱫᱚ, ᱚᱱᱟ ᱫᱚ ᱵᱟᱭ ᱤᱭᱟᱹ ᱫᱟᱲᱮᱭᱟᱜᱼᱟ᱾ ᱚᱱᱟ ᱫᱚ ᱚᱪᱚᱜ ᱜᱚᱫᱚᱜᱼᱟ ᱰᱷᱟᱝᱠᱩᱲᱤ ᱠᱚ᱾ ᱟᱫᱚ ᱦᱮᱡ ᱠᱮᱫ, ᱱᱚᱣᱟ ᱫᱚ ᱴᱷᱤᱠ᱾ ᱟᱫᱚ ᱚᱱᱟ ᱠᱟᱹᱡ ᱱᱟᱥᱮ ᱥᱮᱬᱟ ᱧᱚᱜ᱾ ᱱᱤᱭᱟᱹ ᱠᱷᱟᱱ ᱜᱮ ᱵᱤᱜᱼᱟ ᱵᱟ? ᱚᱠᱟ ᱦᱤᱞᱳᱜ ᱥᱚᱡᱷᱮ ᱠᱷᱟᱱ ᱫᱚ ᱚᱱᱟᱢ ᱚᱰᱚᱠ ᱜᱤᱰᱤ ᱠᱟᱜᱼᱟ᱾ ᱨᱩᱴᱤ ᱠᱚ ᱦᱤᱞᱳᱜ ᱤᱭᱟᱹ ᱫᱚ ᱩᱛᱩ ᱤᱫᱤ ᱠᱷᱟᱱ ᱚᱱᱟ ᱨᱮᱜᱮ ᱟᱹᱰᱤ ᱢᱚᱡᱟ ᱴᱷᱤᱠᱟ᱾ ᱦᱚᱨᱚᱜ ᱵᱤᱰᱟᱹᱣ ᱢᱮ, ᱦᱚᱨᱚᱜ ᱵᱤᱰᱟᱹᱣ ᱦᱩᱭᱩᱜ ᱠᱟᱱᱟ᱾ ᱪᱟᱞᱟᱜ ᱠᱟᱹᱱᱟᱹᱧ᱾ ᱚᱱᱟ ᱫᱚ ᱵᱟᱝ ᱞᱚᱦᱚᱫᱚᱜ᱾ ᱚᱱᱟ ᱫᱚ ᱵᱟᱝ ᱞᱚᱦᱚᱫᱚᱜ᱾ ᱚᱱᱟ ᱫᱚ ᱫᱟᱜ ᱨᱮᱦᱚᱸ ᱦᱚᱨᱚᱜᱚᱜ᱾ ᱫᱟᱜ ᱠᱚᱨᱮ ᱦᱚᱨᱚᱜᱚᱜ᱾ ᱵᱮᱥ ᱞᱮᱠᱟ ᱜᱟᱯᱚᱨ ᱜᱟᱯᱚᱨ ᱦᱚᱨᱚᱜ ᱠᱟᱭ ᱢᱮ᱾ ᱵᱮᱜᱽ ᱦᱚᱨᱚᱜ ᱞᱮᱱᱠᱷᱟᱱ ᱤᱭᱟᱹ᱾ ᱦᱟᱯᱮ, ᱦᱟᱯᱮ, ᱟᱢ ᱛᱟᱭ ᱪᱚᱱᱤᱡ ᱱᱤᱭᱟᱹ ᱵᱚᱨᱥᱚ ᱥᱩᱢᱩᱝ ᱫᱚ ᱵᱟᱝᱟ, ᱦᱤᱡᱩᱜ ᱠᱟᱱ ᱥᱮᱨᱢᱟᱭ ᱦᱚᱨᱚᱜᱚᱜᱼᱟ ᱤᱱᱟᱹᱠᱷᱟᱱ᱾ ᱯᱩᱨᱟᱹᱭ ᱮᱥᱮᱫ ᱠᱚᱣᱟ ᱤᱱᱟᱹᱜᱮ ᱡᱟᱸᱜᱟ ᱫᱷᱟᱹᱵᱤᱡ ᱵᱟᱝᱟ᱾ ᱦᱟᱹᱲᱩ ᱞᱮᱠᱟ ᱫᱮᱡ ᱠᱟᱱ᱾ ᱜᱟᱯᱟ᱾ ᱫᱟᱜ ᱧᱩᱨ ᱥᱚᱢᱚᱭᱮᱢ ᱦᱚᱨᱚᱜᱟ? ᱦᱳᱭ᱾ ᱚᱠᱚᱭ ᱟᱹᱜᱩ ᱟᱠᱟᱫ ᱢᱮᱭᱟ ᱭᱳ? ᱦᱮᱸ? ᱚᱠᱚᱭ ᱟᱹᱜᱩ ᱟᱠᱟᱫ ᱢᱮᱭᱟ? ᱫᱟᱜ ᱧᱩᱨ ᱠᱷᱟᱱ ᱦᱚᱨᱚᱜ ᱤᱧ ᱫᱚ᱾ ᱦᱳᱭ᱾ ᱫᱟᱜ ᱧᱩᱨ ᱠᱷᱟᱱ᱾ ᱤᱭᱟᱹ ᱜᱮ ᱜᱩᱯ ᱜᱩᱯ ᱜᱮ ᱵᱩᱡᱷᱟᱹᱣ ᱠᱮᱫ ᱯᱟᱞᱮ᱾ ᱩᱫᱽᱜᱟᱹᱨ ᱜᱮ ᱵᱩᱡᱷᱟᱹᱣ ᱠᱮᱫᱼᱟ? ᱦᱟᱯᱮ ᱚᱪᱚᱜ, ᱚᱪᱚᱜ ᱤᱧ, ᱦᱟᱯᱮ ᱚᱪᱚᱜ ᱤᱧ᱾ ᱛᱚ ᱱᱟᱣᱟ ᱨᱮᱱᱤᱠᱳᱴ ᱟᱨ ᱴᱤᱯᱷᱤᱱ ᱵᱚᱠᱥ ᱧᱟᱢ ᱟᱛᱮ ᱵᱤᱴᱤ ᱫᱚ ᱛᱮᱦᱮᱧ ᱫᱟᱬᱟᱱ ᱵᱟᱭ ᱪᱟᱞᱟᱜ ᱠᱟᱱᱟ, ᱚᱲᱟᱜ ᱨᱮᱜᱮ ᱢᱮᱱᱟᱭᱟ᱾ ᱟᱨ ᱧᱮᱞ ᱠᱮᱜᱼᱟ ᱯᱮ ᱛᱮᱦᱮᱧᱟᱜ ᱵᱞᱚᱜ ᱪᱮᱫ ᱞᱮᱠᱟ, ᱠᱩᱥᱤᱭᱟᱜᱼᱟ ᱯᱮ ᱥᱮ ᱵᱟᱝᱟ? ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱥᱟᱵᱥᱠᱨᱟᱭᱤᱵ ᱢᱚᱴᱮ ᱟᱞᱚ ᱯᱮ ᱦᱤᱲᱤᱧᱟ᱾ ᱟᱨ ᱱᱚᱝᱠᱟ ᱜᱮ ᱠᱚᱱᱴᱤᱱᱤᱭᱩᱥᱞᱤ ᱵᱷᱤᱰᱤᱭᱳ ᱟᱹᱜᱩ ᱨᱮᱱᱟᱜ ᱤᱧ ᱪᱮᱥᱴᱟᱭ ᱛᱟᱵᱚᱱᱟ᱾ ᱛᱚ ᱡᱟᱦᱟᱸ ᱛᱤᱱᱟᱹᱜ ᱱᱤᱡᱮᱨ ᱴᱟᱭᱤᱢ ᱠᱷᱚᱱᱟᱜ ᱴᱟᱭᱤᱢ ᱩᱰᱩᱠ ᱠᱟᱛᱮ ᱵᱮᱱᱟᱣ ᱵᱟᱲᱟ ᱦᱩᱭᱩᱜ ᱠᱟᱱᱟ᱾ ᱛᱚ ᱟᱯᱮ ᱠᱚᱣᱟᱜ ᱞᱟᱭᱤᱠ, ᱥᱮᱭᱟᱨ, ᱥᱟᱵᱥᱠᱨᱟᱭᱤᱵ ᱧᱟᱢᱚᱜ ᱠᱟᱱᱟ ᱟᱨ ᱠᱟᱹᱡ ᱨᱟᱹᱥᱠᱟᱹ ᱵᱩᱡᱷᱟᱹᱜᱼᱟ ᱟᱨ ᱠᱟᱹᱡ ᱢᱳᱴᱤᱵᱷᱮᱴ ᱵᱩᱡᱷᱟᱹᱜᱼᱟ᱾ ᱛᱚ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱛᱟᱵᱚᱱᱟ᱾ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱦᱚᱲ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ᱾